ᱜᱩᱨᱩ ᱜᱚᱢᱠᱮᱭᱟᱜ ᱟᱠᱷᱲᱟ, ᱟᱹᱠᱤᱱᱟᱜ ᱡᱟᱸᱜᱟ ᱯᱚᱨᱟᱭᱱᱤ ᱨᱮ ᱟᱹᱞᱤᱧᱟᱜ ᱜᱚᱰ ᱡᱚᱦᱟᱨ ᱟᱛᱮ, ᱱᱚᱜᱼᱚᱭ ᱡᱮ ᱱᱚᱣᱟ ᱡᱟᱦᱟᱸ 1977 ᱠᱟᱛᱷᱟ ᱨᱮᱱᱟᱜ ᱚᱰᱚᱠᱚᱜ ᱠᱟᱱᱟ ᱵᱮᱛᱠᱩᱸᱫᱽᱨᱤ ᱰᱟᱹᱦᱤ ᱨᱮᱱᱟᱜ ᱜᱟᱞᱚᱪ, ᱱᱚᱣᱟ ᱥᱟᱨ ᱥᱟᱹᱜᱩᱱᱚᱜ ᱠᱟᱛᱷᱟ ᱠᱟᱱᱟ᱾ ᱪᱮᱠᱟᱛᱮ ᱡᱟᱦᱟᱱᱟᱜ ᱡᱤᱱᱤᱥ ᱵᱤᱱ ᱢᱮᱱᱟ, ᱟᱹᱞᱤᱧ ᱡᱮᱛᱮ ᱵᱮᱲᱟ ᱱᱚᱰᱮ ᱞᱤᱧ ᱢᱮᱥᱟ ᱟᱠᱟᱱᱟ ᱟᱥᱮᱠᱟ ᱨᱮ, ᱢᱤᱫ ᱢᱟᱹᱡᱷᱤ ᱠᱟᱱᱟᱞᱤᱧ ᱢᱟᱨᱟᱝ ᱵᱩᱨᱩ ᱟᱹᱛᱩ ᱨᱤᱱᱤᱡ, ᱢᱤᱫ ᱪᱟᱸᱜᱟ ᱥᱮᱢᱞᱮᱫ ᱨᱤᱱᱤᱡ ᱯᱟᱨᱥᱮᱛ ᱠᱟᱱᱟᱞᱤᱧ ᱟᱨ ᱛᱤᱨᱤᱝ ᱯᱤᱲ ᱨᱤᱱᱤᱡ ᱯᱟᱨᱜᱟᱱᱟ ᱠᱟᱱᱟᱞᱤᱧ᱾ ᱟᱫᱚ ᱟᱹᱞᱤᱧ ᱡᱟᱦᱟᱸ ᱛᱤᱱᱟᱹᱜ ᱪᱟᱹᱠᱨᱤ ᱯᱩᱨᱟᱹᱣ ᱟᱛᱮ ᱱᱚᱰᱮ ᱢᱩᱬᱩᱫ ᱨᱮ ᱢᱮᱥᱟ ᱟᱛᱮ ᱡᱟᱦᱟᱸ ᱛᱤᱱᱟᱹᱜ ᱟᱹᱞᱤᱧᱟᱜ ᱠᱟᱹᱢᱤ ᱨᱮ ᱮᱴᱠᱮᱴᱚᱬᱮ ᱞᱤᱧ ᱵᱩᱡᱷᱟᱹᱣ ᱟᱠᱟᱫᱼᱟ, ᱟᱯᱮ ᱥᱮᱫ ᱞᱤᱧ ᱥᱚᱫᱚᱨ ᱥᱟᱱᱟ ᱠᱟᱱᱟ᱾ ᱠᱟᱛᱷᱟ ᱦᱩᱭᱩᱜ ᱠᱟᱱᱟ, ᱡᱚᱛᱚᱣᱟᱜ ᱮᱢ ᱢᱟᱱᱟᱣᱟ ᱵᱟᱛᱟᱣᱟ, ᱮᱱᱠᱷᱟᱱ ᱡᱚᱛᱚ ᱡᱤᱱᱤᱥ ᱢᱟᱱᱟᱣᱟ᱾ ᱟᱨ ᱵᱟᱰᱟᱭ ᱛᱩᱞᱩᱡ ᱡᱟᱦᱟᱸᱭ ᱵᱟᱭ ᱢᱟᱱᱟᱣᱮᱫᱼᱟ, ᱚᱱᱠᱟᱱ ᱠᱚᱜᱮ ᱦᱟᱸᱜ ᱰᱷᱮᱨ ᱫᱚ ᱢᱮᱱᱟᱜ ᱠᱚᱣᱟ᱾ ᱡᱚᱛᱚᱣᱟᱜ ᱵᱚᱱ ᱵᱟᱰᱟᱭᱮᱫᱼᱟ, ᱡᱚᱛᱚᱣᱟᱜ ᱵᱚᱱ ᱪᱮᱫ ᱟᱠᱟᱫᱼᱟ, ᱵᱟᱹᱠᱤ ᱢᱟᱱᱟᱣ ᱢᱟᱱᱛᱤ ᱫᱚ ᱦᱟᱸᱜ ᱵᱟᱹᱱᱩᱜᱼᱟ᱾ ᱟᱫᱚ ᱚᱸᱰᱮ ᱞᱤᱧ ᱢᱮᱱᱟ, ᱡᱩᱫᱤ ᱠᱷᱟᱴᱚ ᱫᱷᱟᱨᱟ ᱢᱚᱪᱟᱛᱮ, ᱚᱠᱛᱚ ᱠᱚᱢ ᱫᱷᱟᱨᱟ ᱜᱮᱭᱟ, ᱱᱚᱰᱮ ᱡᱟᱦᱟᱸ ᱠᱚ ᱟᱹᱭᱫᱟᱹᱨᱤ ᱚᱞ ᱟᱠᱟᱱᱟ, ᱱᱤᱛᱚᱜ ᱮᱴᱠᱮᱴᱚᱬᱮ ᱵᱩᱡᱷᱟᱹᱜᱼᱟ ᱡᱮ ᱟᱵᱚᱣᱟᱜ ᱟᱹᱱ ᱟᱹᱨᱤ ᱚᱠᱟᱨᱮ ᱪᱟᱞᱟᱜᱼᱟ᱾ ᱟᱵᱚᱣᱟᱜ ᱫᱚ ᱵᱷᱟᱨᱚᱛ ᱥᱚᱨᱠᱟᱨᱟᱜ ᱡᱟᱦᱟᱸ ᱥᱚᱝᱵᱤᱫᱷᱟᱱ ᱢᱮᱱᱟᱜᱼᱟ, ᱚᱱᱟ ᱦᱤᱥᱟᱹᱵ ᱵᱚᱱ ᱪᱟᱞᱟᱜᱼᱟ, ᱪᱮ ᱟᱵᱚᱣᱟᱜ ᱡᱟᱦᱟᱸ ᱠᱟᱥᱴᱚᱢᱟᱨᱤ ᱞᱚ ᱢᱮᱱᱟᱜᱼᱟ, ᱟᱵᱚᱣᱟᱜ ᱟᱹᱱ ᱟᱹᱨᱤ, ᱞᱮᱜᱽ ᱞᱟᱠᱪᱟᱨ, ᱱᱚᱣᱟ ᱠᱚᱫᱚ ᱢᱮᱱᱟᱜᱼᱟ᱾ ᱟᱨ ᱵᱷᱟᱨᱚᱛ ᱥᱚᱨᱠᱟᱨᱟᱜ ᱡᱟᱦᱟᱸ ᱵᱤᱪᱟᱹᱨ ᱨᱮᱱᱟᱜ ᱥᱩᱯᱨᱤᱢ ᱠᱳᱨᱴ, ᱩᱱᱤ ᱦᱚᱸ ᱱᱚᱣᱟ ᱫᱚᱭ ᱵᱟᱛᱟᱣ ᱟᱠᱟᱫᱟ᱾ ᱴᱷᱤᱠᱟᱹᱭᱟᱵᱚᱱ ᱡᱮ ᱥᱟᱱᱛᱟᱲ ᱠᱚᱲᱟ ᱪᱮ ᱟᱹᱫᱤᱢ ᱢᱤᱫ ᱮᱨᱟ ᱠᱷᱚᱱ ᱵᱟᱨ ᱮᱨᱟ ᱫᱷᱟᱹᱨᱤᱡ ᱮᱢ ᱵᱟᱯᱞᱟᱜ ᱠᱟᱱᱟ, ᱟᱨ ᱟᱢ ᱪᱟᱹᱠᱨᱤ ᱱᱚᱠᱨᱤ ᱠᱟᱱ ᱨᱮᱦᱚᱸ ᱚᱸᱰᱮ ᱠᱷᱚᱱ ᱫᱚ ᱦᱟᱸᱜ ᱵᱟᱢ ᱚᱰᱚᱠᱚᱜᱼᱟ᱾ ᱟᱨ ᱱᱚᱣᱟ ᱠᱮᱥ ᱫᱚ ᱥᱩᱯᱨᱤᱢ ᱠᱳᱨᱴ ᱨᱮᱱᱟᱜ ᱡᱟᱡᱽᱢᱮᱱᱴ ᱠᱟᱱᱟ, ᱟᱨ ᱚᱸᱰᱮ ᱥᱩᱯᱨᱤᱢ ᱠᱳᱨᱴ ᱜᱮ ᱱᱟᱦᱟᱜ ᱡᱟᱡᱽᱢᱮᱱᱴ ᱨᱮ ᱮᱢ ᱟᱠᱟᱫᱼᱟᱭ᱾ 1976 ᱥᱟᱞ ᱨᱮᱱᱟᱜ ᱜᱷᱚᱴᱚᱱᱟ, ᱟᱨ ᱥᱴᱮᱞᱟ ᱠᱩᱡᱩᱨ ᱟᱨ ᱫᱩᱨᱜᱟᱹ ᱢᱩᱨᱢᱩ ᱛᱟᱹᱠᱤᱱᱟᱜ ᱠᱟᱛᱷᱟ, ᱟᱨ ᱱᱚᱣᱟ ᱥᱩᱯᱨᱤᱢ ᱠᱳᱨᱴ ᱨᱮᱱᱟᱜ ᱡᱟᱡᱽᱢᱮᱱᱴ ᱮᱢ ᱟᱠᱟᱫ ᱛᱮ ᱨᱤᱡᱟᱨᱵᱷ ᱵᱮᱝᱠ ᱨᱮ ᱠᱟᱹᱢᱤ ᱞᱟᱜ ᱨᱮᱦᱚᱸ ᱟᱵᱚᱣᱟᱜ ᱠᱟᱥᱴᱚᱢᱟᱨᱤ ᱞᱚ ᱢᱮᱱᱟᱜᱼᱟ, ᱟᱨ ᱚᱱᱟ ᱞᱚ ᱦᱤᱥᱟᱹᱵ ᱛᱮ ᱩᱱᱠᱤᱱ ᱠᱚᱲᱟ ᱪᱟᱹᱠᱨᱤ ᱨᱮ ᱪᱟᱹᱠᱨᱤ ᱯᱩᱨᱟᱹᱣ ᱟᱠᱟᱫᱼᱟ ᱠᱤᱱ, ᱟᱨ ᱱᱚᱜᱼᱚ ᱱᱚᱝᱠᱟ ᱟᱹᱱ ᱟᱹᱨᱤ ᱱᱟᱦᱟᱜ ᱠᱚ ᱵᱟᱛᱟᱣ ᱠᱮᱜᱼᱟ᱾ ᱱᱚᱰᱮ ᱢᱤᱫ ᱠᱩᱠᱞᱤ ᱟᱹᱞᱤᱧ ᱫᱚ ᱫᱚᱦᱚ ᱨᱮᱱᱟᱜ ᱠᱟᱱᱟ, ᱥᱟᱱᱟᱢᱟᱜ ᱜᱮ ᱵᱟᱛᱟᱣ ᱢᱮ, ᱵᱟᱹᱠᱤ ᱤᱧᱟᱹᱜ ᱦᱚᱸ ᱟᱢ ᱵᱟᱛᱟᱣ ᱢᱮ᱾ ᱤᱧᱮᱢ ᱵᱟᱛᱟᱣ ᱦᱚᱪᱚᱭᱤᱧ ᱠᱟᱱᱟ, ᱡᱮᱛᱮ ᱵᱮᱲᱮ ᱠᱩᱲᱤ ᱟᱨ ᱠᱚᱲᱟ ᱢᱤᱫᱴᱟᱝ ᱟᱵᱚ ᱠᱚᱸᱰᱮᱞ ᱧᱟᱯᱟᱢ ᱛᱮᱠᱤᱱ ᱧᱟᱯᱟᱢ ᱠᱟᱱᱟ, ᱚᱸᱰᱮ ᱢᱟᱹᱡᱷᱤ ᱛᱤᱨᱤᱞ ᱛᱟᱨᱚᱵ ᱠᱮᱫ ᱠᱤᱱ ᱠᱷᱟᱱᱮ, ᱟᱵᱚᱨᱤᱱ ᱜᱮ ᱵᱟᱝ ᱵᱟᱛᱟᱣ ᱛᱮ ᱪᱮᱫ ᱠᱚ ᱢᱮᱱᱟ? ᱫᱟᱹᱲᱟᱢ ᱚᱠᱟᱨᱮ? ᱵᱟᱢ ᱵᱟᱲᱟᱭᱟ ᱫᱚ ᱤᱧ ᱤᱧᱟᱹᱜ ᱫᱚᱨᱵᱟᱨ ᱫᱚ ᱚᱠᱟ ᱠᱟᱱᱟ? ᱢᱟᱹᱡᱷᱤ ᱢᱮᱱᱟᱭᱟ, ᱢᱟᱹᱡᱷᱤ ᱥᱟᱶᱛᱮ ᱯᱩᱲᱥᱤ ᱢᱟᱹᱡᱷᱤ ᱢᱮᱱᱟᱜ ᱠᱚᱣᱟ, ᱯᱩᱲᱥᱤ ᱢᱟᱹᱡᱷᱤ ᱠᱷᱚᱱ ᱫᱚ ᱯᱤᱲ ᱯᱟᱨᱜᱟᱱᱟ ᱢᱮᱱᱟᱜ ᱠᱚᱣᱟ, ᱫᱮᱥ ᱯᱟᱨᱜᱟᱱᱟ ᱦᱚᱸ ᱢᱮᱱᱟᱜ ᱠᱚᱣᱟ᱾ ᱚᱸᱰᱮ ᱫᱚ ᱵᱟᱝ ᱠᱟᱛᱮᱢ ᱫᱟᱹᱲᱟ ᱥᱚᱨᱠᱟᱨᱟᱜ ᱟᱹᱱ ᱟᱹᱨᱤ ᱨᱮ, ᱟᱨ ᱥᱚᱨᱠᱟᱨ ᱱᱤᱭᱟᱹ ᱟᱹᱱ ᱟᱹᱨᱤ ᱢᱮᱱᱮᱜᱼᱟᱭ, ᱚᱸᱰᱮ ᱫᱚ ᱩᱢᱮᱨ ᱫᱚᱭ ᱞᱟᱹᱭᱟᱫ ᱢᱮᱭᱟᱭ 18 ᱵᱚᱪᱷᱚᱨ ᱠᱷᱚᱱ ᱱᱤᱛᱚᱜ ᱵᱟᱲᱦᱟᱣ ᱠᱮᱫ 21 ᱵᱚᱪᱷᱚᱨ᱾ ᱤᱧᱟᱹᱜ ᱛᱮᱫᱚ ᱮᱱᱠᱷᱟᱱ ᱠᱩᱲᱤᱭᱟᱜ ᱩᱢᱮᱨ ᱫᱚ ᱪᱮᱫ? ᱚᱠᱟ ᱦᱤᱥᱟᱹᱵ ᱛᱮ ᱤᱧᱤᱧ ᱛᱤᱨᱤᱞ ᱛᱟᱨᱚᱵ ᱮᱭᱟ? ᱵᱟᱠᱤ ᱤᱧᱤᱧ ᱵᱟᱰᱟᱭ ᱠᱟᱱᱟ ᱡᱮ ᱡᱟᱦᱟᱸᱭ ᱠᱩᱲᱤ ᱱᱟᱦᱟᱜ ᱵᱚᱱ ᱵᱟᱯᱞᱟᱭᱮ ᱠᱟᱱᱟ, ᱡᱮ ᱵᱟᱯᱞᱟ ᱛᱮᱠᱤᱱ ᱦᱮᱡ ᱮᱱᱟ, ᱤᱧᱟᱹᱜ ᱩᱢᱮᱨ ᱢᱟᱧ ᱵᱟᱰᱟᱭ ᱠᱟᱱᱟ ᱡᱮ ᱫᱟᱠᱟ ᱩᱛᱩ ᱤᱥᱤᱱᱮ ᱵᱟᱰᱟᱭ, ᱫᱟᱜ ᱞᱩᱭ ᱜᱟᱱ ᱟᱠᱟᱱᱟ, ᱟᱨ ᱟᱹᱠᱤᱱ ᱠᱤᱱ ᱧᱟᱯᱟᱢ ᱟᱠᱟᱱᱟ ᱨᱟᱹᱥᱠᱟᱹ ᱛᱮ᱾ ᱚᱸᱰᱮ ᱫᱚ ᱟᱵᱚ ᱤᱭᱟᱹ ᱨᱮᱫᱚ ᱡᱟᱦᱟᱱ ᱡᱤᱱᱤᱥ ᱚᱸᱰᱮ ᱵᱟᱠᱚ ᱢᱮᱱᱟ ᱡᱚᱵᱚᱨ ᱡᱚᱥᱛᱤ ᱡᱤᱱᱤᱥ ᱜᱮ ᱵᱟᱝ ᱠᱟᱱᱟ, ᱠᱩᱥᱤ ᱵᱟᱹᱥᱤ ᱛᱮᱠᱤᱱ ᱧᱟᱯᱟᱢ ᱟᱠᱟᱱᱟ, ᱢᱚᱱᱮ ᱜᱟᱵᱟᱣ ᱟᱠᱟᱱᱟ, ᱫᱩᱯᱩᱞᱟᱹᱲ ᱛᱮᱠᱤᱱ ᱦᱮᱡ ᱟᱠᱟᱱᱟ᱾ ᱢᱟᱹᱡᱷᱤᱭᱟᱜ ᱦᱚᱸ ᱠᱟᱹᱢᱤ ᱛᱟᱦᱮᱸ ᱠᱟᱱᱟ ᱛᱤᱨᱤᱞ ᱛᱟᱨᱚᱵ, ᱛᱤᱨᱤᱞ ᱛᱟᱨᱚᱵ ᱠᱤᱱ ᱟᱠᱟᱫ ᱠᱤᱱᱟ᱾ ᱜᱷᱚᱴᱚᱱᱟ ᱜᱷᱟᱴᱟᱣ ᱟᱠᱟᱱᱟ ᱟᱹᱞᱤᱧᱟᱜ ᱛᱤᱨᱤᱝ ᱛᱷᱟᱱᱟ ᱨᱮᱱᱟᱜ ᱜᱮ, ᱟᱨ ᱯᱟᱞᱮ ᱠᱩᱥᱢᱤ ᱦᱟᱸᱥᱫᱟ ᱨᱤᱱᱤᱡ ᱠᱩᱲᱤ ᱜᱮ ᱛᱟᱦᱮᱸ ᱠᱟᱱᱟ᱾ ᱛᱷᱟᱱᱟ ᱯᱩᱞᱤᱥ ᱮᱱᱟ, ᱮᱱᱠᱷᱟᱱ ᱢᱟᱹᱡᱷᱤ ᱵᱟᱵᱟ ᱠᱚ ᱛᱚᱞ ᱤᱫᱤ ᱟᱠᱟᱫᱮᱭᱟ ᱱᱚᱣᱟ ᱠᱷᱟᱹᱛᱤᱨ᱾ ᱮᱱᱠᱷᱟᱱ ᱩᱱ ᱡᱚᱦᱚᱜ ᱚᱠᱚᱭ ᱵᱟᱪᱟᱣᱮᱭᱟ? ᱥᱟᱱᱟᱢ ᱵᱚᱱ ᱢᱮᱱᱟ ᱠᱚᱠᱞᱚ ᱢᱟᱹᱡᱷᱤ ᱠᱟᱱᱟ, ᱥᱚᱨᱠᱟᱨ ᱟᱹᱱ ᱟᱹᱨᱤ ᱵᱟᱭ ᱵᱟᱛᱟᱣ ᱟᱠᱟᱫᱼᱟ᱾ ᱮᱱᱠᱷᱟᱱ ᱟᱵᱚᱣᱟᱜ ᱟᱹᱱ ᱟᱹᱨᱤ ᱡᱟᱦᱟᱸ ᱞᱮᱠ ᱞᱟᱠᱪᱟᱨ ᱢᱮᱱᱟᱜᱼᱟ, ᱮᱱᱠᱷᱟᱱ ᱩᱱ ᱡᱚᱦᱚᱜ ᱫᱚ ᱟᱵᱚ ᱚᱠᱟ ᱨᱮᱵᱚᱱ ᱛᱟᱦᱮᱱ ᱠᱟᱱᱟ? ᱟᱯᱱᱟᱨᱮᱢ ᱫᱟᱹᱲ ᱟᱠᱟᱫ, ᱞᱟᱹᱲᱦᱟᱹᱭ ᱟᱠᱟᱫ, ᱡᱮ ᱟᱞᱮᱭᱟᱜ ᱫᱚ ᱱᱚᱝᱠᱟ ᱢᱮᱱᱟᱜᱼᱟ, ᱤᱧᱟᱹᱜ ᱫᱚ ᱠᱩᱲᱤ ᱠᱚᱲᱟ ᱧᱟᱯᱟᱢ ᱠᱟᱛᱮ ᱠᱤᱱ ᱦᱮᱡ ᱞᱮᱱᱠᱷᱟᱱ ᱠᱩᱥᱤ ᱵᱟᱹᱥᱤ ᱟᱛᱮᱧ ᱠᱩᱞᱤᱭᱮᱭᱟ, ᱟᱨ ᱛᱤᱨᱤᱞ ᱛᱟᱨᱚᱵ ᱫᱚ ᱟᱹᱰᱤ ᱱᱟᱯᱟᱭ ᱠᱩᱞᱤᱭᱮ ᱠᱟᱱᱟ ᱡᱮ ᱟᱢ ᱫᱚᱢᱮ ᱠᱩᱥᱤ ᱛᱮᱢ ᱦᱮᱡ ᱟᱠᱟᱱᱟ, ᱟᱢ ᱫᱚᱢᱮ ᱜᱟᱛᱮ ᱠᱚᱢ ᱫᱚᱱ ᱯᱟᱨᱚᱢ ᱟᱠᱟᱫᱼᱟ, ᱜᱟᱛᱮ ᱠᱚ ᱡᱩᱫᱤ ᱫᱚᱱ ᱯᱟᱨᱚᱢ ᱟᱠᱟᱫ, ᱚᱸᱰᱮ ᱠᱚᱢ ᱠᱷᱟᱣᱟᱣ ᱟᱠᱟᱫ ᱠᱷᱟᱱ ᱫᱚ ᱚᱱᱟ ᱠᱚ ᱪᱷᱤᱸᱰᱟᱹᱣ ᱟᱛᱮᱢ ᱦᱮᱡ ᱟᱠᱟᱱᱟ ᱛᱚ᱾ ᱠᱤᱱᱛᱩ ᱚᱱᱠᱟ ᱦᱚᱸ ᱢᱟᱹᱡᱷᱤ ᱱᱤᱛᱚᱜ ᱵᱚᱱ ᱠᱟᱹᱢᱤ ᱠᱟᱱᱟ ᱡᱮ ᱜᱟᱛᱮ ᱫᱚᱱ ᱯᱟᱨᱚᱢ ᱚᱸᱰᱮ ᱪᱷᱤᱸᱰᱟᱹᱣ ᱟᱠᱟᱫ ᱪᱮ ᱵᱟᱝᱜᱮ, ᱮᱱᱠᱷᱟᱱ ᱚᱸᱰᱮ ᱠᱷᱚᱱ ᱟᱨᱦᱚᱸ ᱛᱤᱨᱤᱞ ᱛᱟᱨᱚᱵ ᱫᱚᱢ ᱡᱟᱹᱥᱛᱤ ᱠᱮᱫ ᱠᱤᱱᱟ ᱟᱨ ᱟᱢ ᱫᱚ ᱚᱱᱟᱢ ᱪᱷᱤᱸᱰᱟᱹᱣ ᱠᱮᱜᱼᱟ᱾ ᱮᱱᱠᱷᱟᱱ ᱦᱟᱸᱰᱮᱱᱟᱜ ᱡᱟᱦᱟᱸ ᱦᱟᱵᱩᱲ ᱡᱟᱝ ᱠᱚ ᱢᱮᱱᱟᱜᱼᱟ, ᱚᱱᱟ ᱠᱚᱨᱮ ᱦᱚᱸ ᱮᱴᱠᱮᱴᱚᱬᱮ ᱨᱟᱠᱟᱵ ᱠᱟᱱᱟ᱾ ᱟᱫᱚ ᱱᱚᱜᱼᱚ ᱱᱚᱝᱠᱟᱱ ᱢᱟᱹᱡᱷᱤ ᱵᱟᱵᱟ ᱠᱚ ᱡᱩᱫᱤ ᱵᱟᱝᱵᱚᱱ ᱞᱟᱥᱮᱨᱚᱜᱼᱟ ᱟᱨ ᱟᱵᱚᱣᱟᱜ ᱡᱟᱦᱟᱸ ᱵᱟᱪᱷᱟᱣᱤᱡ ᱫᱚ ᱚᱠᱚᱭ ᱠᱟᱱᱟ? ᱟᱵᱚ ᱱᱤᱛᱚᱜ ᱥᱮᱢᱞᱮᱫ ᱫᱚ ᱢᱮᱱᱟᱭᱟ ᱜᱩᱨᱩ ᱜᱚᱢᱠᱮ, ᱡᱟᱦᱟᱸᱭ ᱛᱚᱞ ᱦᱚᱴᱚ ᱟᱠᱟᱫ ᱵᱚᱱᱟ ᱟᱨ ᱵᱮᱨᱮᱫ ᱦᱚᱴᱚ ᱟᱠᱟᱫ ᱵᱚᱱᱟ ᱟᱥᱮᱠᱟ᱾ ᱟᱨ ᱟᱥᱮᱠᱟ ᱫᱚᱦᱚ ᱟᱛᱮ ᱡᱟᱦᱟᱸ ᱜᱩᱨᱩ ᱜᱚᱢᱠᱮ ᱡᱮ ᱯᱮᱭᱟ ᱡᱤᱱᱤᱥ ᱫᱮᱠᱷᱟᱣ ᱠᱟᱜ ᱠᱟᱹᱴᱩᱵ, ᱱᱚᱜᱼᱚ ᱱᱚᱣᱟ ᱠᱩᱥᱤᱭᱟᱛᱮ ᱛᱮᱜᱮ ᱟᱹᱞᱤᱧ ᱫᱚᱞᱤᱧ ᱵᱚᱞᱚ ᱟᱠᱟᱱᱟ᱾ ᱪᱮᱠᱟᱛᱮ ᱟᱹᱵᱤᱱ ᱦᱤᱛᱟᱹᱞ ᱵᱤᱱ ᱯᱟᱲᱦᱟᱣᱟ, ᱦᱤᱛᱟᱹᱞ ᱨᱮ ᱡᱚᱛᱚ ᱚᱞ ᱟᱠᱟᱱᱟ, ᱟᱵᱚᱣᱟᱜ ᱱᱚᱣᱟ ᱥᱤᱨᱡᱚᱱ ᱨᱮᱱᱟᱜ ᱠᱟᱛᱷᱟ, ᱟᱵᱚᱣᱟᱜ ᱦᱟᱨᱟ ᱵᱩᱨᱩ ᱨᱮᱱᱟᱜ, ᱢᱟᱹᱱᱢᱤ ᱡᱤᱭᱚᱱ ᱨᱮᱱᱟᱜ ᱠᱟᱛᱷᱟ, ᱦᱟᱨᱟ ᱵᱩᱨᱩ ᱨᱮᱱᱟᱜ ᱠᱟᱛᱷᱟ ᱟᱨ ᱵᱟᱯᱞᱟ ᱵᱷᱟᱸᱰᱟᱱ ᱡᱚᱛᱚ ᱢᱮᱱᱟᱜᱼᱟ᱾ ᱢᱟᱹᱱᱢᱤ ᱦᱚᱯᱚᱱᱮᱢ ᱧᱮᱞ ᱞᱮᱱᱠᱷᱟᱱ ᱯᱮᱭᱟ ᱡᱤᱱᱤᱥ ᱨᱮᱜᱮᱢ ᱦᱟᱹᱴᱤᱧ ᱟᱠᱟᱱᱟ, ᱰᱟᱸᱰᱟ ᱠᱷᱚᱱ ᱞᱟᱛᱟᱨ, ᱰᱟᱸᱰᱟ ᱠᱷᱚᱱ ᱦᱚᱴᱚᱜ ᱫᱷᱟᱹᱨᱤᱡ, ᱦᱚᱴᱚᱜ ᱠᱷᱚᱱ ᱵᱚᱦᱚᱜ᱾ ᱟᱹᱵᱤᱱ ᱱᱚᱣᱟ ᱡᱟᱦᱟᱸ ᱫᱟᱞᱚᱵ ᱟᱠᱟᱫ ᱵᱤᱱ, ᱱᱚᱣᱟ ᱧᱮᱞ ᱵᱤᱱ, ᱱᱚᱰᱮ ᱦᱚᱸ ᱯᱮᱭᱟ ᱠᱚᱬ ᱛᱮᱜᱮ ᱧᱮᱞ ᱛᱮᱜᱮ ᱢᱮᱱᱟᱜᱼᱟ, ᱴᱨᱟᱭᱮᱝᱜᱮᱞ ᱢᱮᱱᱟᱜᱼᱟ, ᱛᱨᱤᱵᱷᱩᱡᱽ ᱢᱮᱱᱟᱜᱼᱟ᱾ ᱦᱟᱣᱲᱟ ᱯᱳᱞ ᱦᱚᱸ ᱚᱱᱠᱟ ᱛᱮᱜᱮ ᱵᱤᱱᱟᱹ ᱠᱷᱩᱱᱴᱤ ᱛᱮ ᱛᱟᱨᱟᱭᱚᱜ ᱠᱟᱱᱟ, ᱯᱮᱭᱟ ᱫᱟᱲᱮ ᱢᱮᱱᱟᱜᱼᱟ᱾ ᱱᱚᱰᱮ ᱦᱚᱸ ᱢᱮᱱᱟᱜᱼᱟ ᱪᱮᱫᱚᱜ ᱨᱮᱱᱟᱜ ᱥᱟᱶᱛᱟ, ᱥᱮᱪᱮᱫ ᱟᱨ ᱞᱟᱠᱪᱟᱨ᱾ ᱥᱟᱱᱟᱢᱟᱜ ᱨᱮᱜᱮ ᱯᱮᱭᱟ᱾ ᱡᱮᱛᱮ ᱵᱮᱲᱟ ᱟᱵᱚ ᱥᱚᱝᱥᱟᱨ ᱪᱤᱞᱤ ᱦᱚᱸ ᱵᱟᱵᱚᱱ ᱛᱟᱦᱮᱸ ᱠᱟᱱᱟ, ᱧᱩᱛ ᱟᱨ ᱥᱩᱱ ᱛᱟᱦᱮᱸ ᱠᱟᱱᱟ, ᱫᱷᱚᱨᱚᱢ ᱛᱟᱦᱮᱸ ᱠᱟᱱᱟ᱾ ᱚᱸᱰᱮ ᱦᱚᱸ ᱡᱮᱛᱮ ᱵᱮᱲᱟ ᱦᱟᱸᱥ ᱦᱟᱸᱥᱞᱤ ᱠᱤᱱ ᱤᱭᱟᱹ ᱟᱠᱟᱫ, ᱯᱮ ᱫᱷᱟᱣ ᱠᱤᱱ ᱵᱤᱞᱤ ᱟᱠᱟᱫ᱾ ᱮᱦᱚᱵ ᱨᱮᱠᱤᱱ ᱵᱤᱞᱤ ᱠᱮᱫ ᱨᱟᱠᱟᱵ ᱡᱟᱦᱟᱸ ᱯᱚᱛᱚᱨ ᱨᱮ, ᱚᱸᱰᱮ ᱠᱷᱚᱱ ᱟᱵᱚ ᱡᱤᱵᱽ ᱡᱤᱭᱟᱹᱞᱤ ᱠᱚ ᱚᱰᱚᱠ ᱟᱠᱟᱱᱟ ᱫᱟᱜ ᱨᱮ, ᱫᱚᱥᱟᱨ ᱠᱚ ᱚᱰᱚᱠ ᱟᱠᱟᱱᱟ ᱵᱤᱨ ᱵᱩᱨᱩ ᱨᱮᱱ ᱡᱟᱱᱣᱟᱨ ᱠᱚ, ᱛᱮᱥᱟᱨᱟᱜ ᱵᱤᱞᱤ ᱨᱮ ᱟᱹᱵᱤᱱ ᱠᱚ ᱚᱰᱚᱠ ᱟᱠᱟᱱᱟ ᱢᱟᱹᱱᱢᱤ ᱡᱤᱭᱚᱱ ᱨᱮᱱᱟᱜ ᱥᱤᱨᱡᱚᱱ᱾ ᱯᱮᱭᱟ ᱠᱟᱛᱷᱟ, ᱚᱲᱟᱜ ᱨᱮ ᱫᱟᱠᱟ ᱩᱛᱩ ᱡᱮᱛᱮ ᱵᱮᱲᱟᱢ ᱤᱥᱤᱱᱮᱜᱼᱟ, ᱪᱮᱫ ᱨᱮᱢ ᱤᱥᱤᱱᱮᱜᱼᱟ? ᱪᱩᱞᱦᱟᱹ ᱨᱮ᱾ ᱠᱩᱲᱤ ᱠᱚ ᱚᱠᱟ? ᱚᱱᱟ ᱠᱚ ᱵᱚᱸᱜᱟ ᱯᱷᱩᱨᱪᱟᱹᱭᱟ ᱟᱨ ᱚᱸᱰᱮ ᱦᱚᱸ ᱯᱮᱭᱟ ᱜᱮ ᱦᱩᱭᱩᱜᱼᱟ᱾ ᱡᱟᱦᱮᱨ ᱨᱮᱱ ᱵᱚᱸᱜᱟ ᱵᱩᱨᱩ ᱛᱤᱱᱟᱹᱜ ᱢᱮᱱᱟᱜ ᱠᱚᱣᱟ? ᱯᱮᱭᱟ ᱜᱮ ᱛᱟᱵᱚᱱ ᱢᱩᱬᱩᱫ ᱠᱚᱢᱟ᱾ ᱥᱟᱱᱟᱢ ᱡᱤᱱᱤᱥ ᱨᱮᱜᱮ ᱯᱮᱭᱟ ᱨᱮᱱᱟᱜ ᱚᱨᱛᱷᱚ ᱟᱹᱰᱤ ᱱᱟᱯᱟᱭ ᱜᱮ᱾ ᱯᱤᱲᱦᱤ ᱦᱚᱸ ᱟᱵᱚ ᱵᱚᱱ ᱢᱮᱱᱟ ᱢᱤᱫ ᱯᱤᱲᱦᱤ, ᱫᱚᱥᱟᱨ ᱯᱤᱲᱦᱤ ᱟᱨ ᱛᱮᱥᱟᱨᱟᱜ ᱨᱮᱜᱮ᱾ ᱦᱟᱲᱟᱢ ᱮᱱᱟᱭ, ᱦᱚᱯᱚᱱ ᱮᱱᱟᱭ, ᱜᱚᱲᱚᱢ ᱫᱷᱟᱹᱨᱤᱡ ᱜᱮᱛᱚᱢ ᱧᱮᱞᱮᱭᱟ, ᱛᱚ ᱵᱩᱡᱷᱟᱹᱣᱟ᱾ ᱟᱨ ᱵᱩᱡᱷᱟᱹᱣ ᱠᱟᱛᱮ ᱱᱚᱣᱟ ᱡᱤᱱᱤᱥ ᱠᱚ, ᱟᱨ ᱟᱥᱮᱠᱟ ᱦᱚᱸ ᱱᱚᱣᱟ ᱞᱤᱧ ᱱᱮᱦᱚᱨᱮᱭᱟ ᱡᱮ ᱟᱵᱚᱣᱟᱜ ᱡᱟᱦᱟᱸ ᱵᱟᱯᱞᱟ ᱩᱢᱮᱨ ᱨᱮᱱᱟᱜ ᱩᱢᱮᱨ ᱛᱮᱢᱟ ᱵᱟᱵᱚᱱ ᱞᱮᱠᱷᱟ ᱟᱠᱟᱫ, ᱡᱩᱫᱤ ᱥᱟᱛᱨᱟ ᱡᱮ ᱵᱟᱝᱜᱮ ᱦᱟᱨᱟ ᱟᱠᱟᱱᱟ, ᱡᱩᱣᱟᱹᱱ ᱟᱠᱟᱱᱟ, ᱵᱟᱝᱜᱮ ᱩᱱᱤ ᱫᱚ ᱫᱟᱜ ᱟᱹᱜᱩᱭ ᱜᱟᱱ ᱟᱠᱟᱱᱟ, ᱩᱛᱩ ᱵᱟᱥᱟᱝ ᱩᱛᱩ ᱛᱮᱭᱟᱨᱮ ᱜᱟᱱ ᱟᱠᱟᱱᱟ᱾ ᱟᱨ ᱢᱤᱫ ᱥᱟᱢᱱᱟ ᱨᱮ ᱡᱟᱦᱟᱱᱟᱜ ᱢᱟᱹᱡᱷᱤ ᱦᱤᱥᱟᱹᱵ ᱛᱮ ᱟᱨ ᱵᱟᱝ ᱯᱟᱨᱜᱟᱱᱟ ᱟᱨ ᱵᱤᱪᱟᱹᱨ ᱛᱮᱞᱤᱧ ᱴᱷᱤᱠᱟᱹᱭᱮᱫᱼᱟ, ᱟᱵᱚᱣᱟᱜ ᱫᱷᱚᱨᱚᱢ ᱨᱮᱱᱟᱜ ᱪᱤᱱᱦᱟᱹ ᱱᱤᱛᱚᱜ ᱦᱚᱞᱟ ᱡᱟᱦᱟᱸ ᱰᱚᱠᱴᱚᱨ ᱱᱮᱯᱚᱞ ᱛᱟᱹᱠᱤᱱ ᱱᱚᱰᱮ ᱠᱤᱱ ᱢᱮᱱ ᱠᱮᱜᱼᱟ, ᱟᱵᱚ ᱥᱟᱨᱱᱟ ᱫᱷᱚᱨᱚᱢ ᱵᱚᱱ ᱢᱮᱱᱮᱜᱼᱟ, ᱟᱵᱚ ᱥᱟᱱᱛᱟᱲ ᱠᱚᱫᱚ ᱵᱚᱱ ᱢᱮᱱᱟ ᱜᱩᱨᱩ ᱜᱚᱢᱠᱮᱭᱟᱜ ᱡᱟᱦᱟᱸ ᱠᱤᱱ ᱢᱮᱱᱟᱭᱟ ᱪᱤᱨ ᱛᱟᱹᱠᱤᱱ ᱯᱮᱭᱟ ᱥᱟᱨ ᱡᱟᱦᱟᱸ ᱛᱮᱨᱟᱝ ᱟᱠᱟᱱ ᱪᱮᱛᱟᱱ ᱥᱮᱫ, ᱪᱮᱛᱟᱱ ᱨᱮᱱᱟᱜ ᱡᱟᱦᱟᱸ ᱫᱷᱚᱨᱚᱢ ᱨᱮᱱᱟᱜ ᱠᱤᱱ ᱢᱮᱱᱮᱜᱼᱟ, ᱞᱟᱛᱟᱨ ᱨᱮᱱᱟᱜ ᱚᱱᱟ ᱠᱚᱨᱚᱢ ᱟᱨ ᱵᱟᱹᱠᱤ ᱫᱚ ᱛᱟᱢᱟᱢ ᱡᱟᱦᱟᱸ ᱵᱟᱹᱭᱨᱤ ᱢᱮᱱᱟᱭᱟ ᱩᱱᱤ ᱧᱮᱞ ᱫᱟᱨᱟᱢ᱾ ᱱᱚᱣᱟ ᱡᱩᱫᱤ ᱟᱵᱚ ᱥᱟᱱᱛᱟᱲ ᱠᱚᱵᱚᱱ ᱢᱮᱱᱮᱜᱼᱟ, ᱟᱨ ᱢᱤᱫ ᱠᱟᱛᱷᱟ, ᱡᱮᱛᱮ ᱵᱮᱲᱟ ᱛᱮᱦᱮᱧ ᱡᱟᱦᱟᱸ ᱛᱤᱱᱟᱹᱜ ᱵᱚᱱ ᱮᱱᱮᱡ ᱟᱠᱟᱱᱟ, ᱟᱹᱞᱤᱧ ᱫᱚ ᱯᱟᱞᱮ ᱞᱤᱧ ᱢᱮᱱᱟ ᱟᱹᱫᱤᱵᱟᱹᱥᱤ ᱥᱮᱞᱮᱫ ᱠᱟᱱᱟ, ᱵᱟᱹᱠᱤ ᱢᱤᱫ ᱟᱹᱫᱤᱵᱟᱹᱥᱤ ᱪᱷᱟᱰᱟ, ᱟᱵᱚ ᱥᱟᱱᱛᱟᱲ ᱪᱷᱟᱰᱟ ᱟᱨ ᱮᱴᱟᱜ ᱠᱚᱢᱟ ᱱᱚᱝᱠᱟ ᱜᱟᱞᱚᱪ ᱨᱮᱢᱟ ᱵᱷᱟᱜᱽ ᱢᱟ ᱵᱟᱝ ᱫᱷᱟᱨᱟ ᱞᱤᱧ ᱢᱮᱱ ᱟᱠᱟᱫ ᱠᱚᱣᱟ᱾ ᱤᱱᱟᱹ ᱦᱤᱞᱳᱜ ᱞᱤᱧ ᱟᱸᱥ ᱞᱮᱱᱟ, ᱯᱟᱞᱮᱱ ᱦᱚᱞᱟ ᱜᱚᱢᱠᱮ ᱠᱚ ᱦᱮᱡ ᱞᱮᱱᱟ, ᱚᱸᱰᱮ ᱵᱟᱪᱷᱚᱱ ᱟᱠᱟᱱ ᱵᱟᱨᱭᱟ, ᱢᱤᱫ ᱞᱟᱲᱠᱟ ᱟᱨ ᱢᱤᱫ ᱢᱩᱰᱟᱹ ᱦᱚᱸᱠᱤᱱ ᱛᱟᱦᱮᱸ ᱠᱟᱱᱟ᱾ ᱯᱟᱞᱮᱱ ᱞᱤᱧ ᱢᱮᱱᱮᱫᱼᱟ, ᱱᱩᱠᱤᱱ ᱢᱮᱥᱟ ᱟᱛᱮ ᱨᱮᱦᱚᱸ ᱟᱹᱫᱤᱢ ᱨᱮᱱᱟᱜ ᱟᱵᱚ ᱯᱩᱨᱟᱹ ᱟᱹᱫᱤᱵᱟᱹᱥᱤ ᱨᱮᱱᱟᱜ ᱵᱚᱱ ᱯᱩᱨᱚᱱᱟ᱾ ᱟᱫᱚ ᱚᱱᱠᱟ ᱜᱮ ᱱᱚᱰᱮ ᱦᱚᱸ ᱡᱩᱫᱤ ᱮᱴᱟᱜ ᱡᱟᱹᱛᱤ ᱠᱚᱵᱚᱱ ᱦᱮᱡ ᱟᱠᱟᱱᱟ, ᱮᱴᱟᱜ ᱟᱹᱫᱤᱢ, ᱜᱩᱨᱩ ᱜᱚᱢᱠᱮ ᱢᱟ ᱢᱮᱱ ᱞᱮᱫ ᱡᱮ ᱱᱚᱣᱟ ᱫᱚ ᱟᱹᱫᱤᱵᱟᱹᱥᱤ ᱠᱚᱣᱟᱜ, ᱟᱨ ᱟᱹᱫᱤᱵᱟᱹᱥᱤ ᱨᱮ ᱛᱤᱱᱟᱹᱜ ᱢᱮᱱᱟᱜ ᱠᱚᱣᱟ ᱥᱟᱱᱟᱢ ᱵᱚᱱ ᱵᱩᱡᱷᱟᱹᱣ ᱟᱛᱮ ᱛᱚᱵᱮ ᱟᱱᱟᱝ ᱵᱚᱱ ᱡᱩᱢᱤᱫᱚᱜᱼᱟ᱾ ᱪᱮᱠᱟᱛᱮ ᱩᱱᱠᱩ ᱜᱮ ᱟᱵᱚ ᱥᱚᱨᱠᱟᱨᱟᱜ ᱟᱹᱱ ᱟᱹᱨᱤ ᱛᱮᱵᱚᱱ ᱢᱟᱯᱚᱜ ᱠᱟᱱᱟ, ᱠᱤᱱᱛᱩ ᱟᱵᱚᱣᱟᱜ ᱡᱟᱦᱟᱸ ᱟᱹᱱ ᱟᱹᱨᱤ ᱢᱮᱱᱟᱜᱼᱟ, ᱚᱱᱟ ᱨᱮᱜᱮ ᱵᱟᱠᱚ ᱢᱮᱱᱟ, ᱚᱱᱟ ᱨᱮᱜᱮ ᱱᱟᱦᱟᱜ ᱵᱚᱱ ᱠᱚᱢᱡᱩᱨᱤᱜ ᱠᱟᱱᱟ᱾ ᱟᱵᱚ ᱜᱮ ᱟᱵᱚ ᱥᱩᱢᱩᱝᱚᱜ ᱠᱟᱱᱟ ᱵᱚᱱ᱾ ᱚᱱᱟ ᱦᱚᱸ ᱱᱟᱯᱟᱭ ᱠᱟᱱ ᱜᱮᱭᱟ, ᱡᱩᱫᱤ ᱟᱵᱚ ᱠᱷᱟᱱ ᱫᱚ ᱟᱵᱚ ᱥᱩᱢᱩᱝ ᱵᱚᱱ ᱠᱮᱴᱮᱡᱚᱜ ᱢᱟ, ᱧᱩᱛᱩᱢ ᱟᱨᱚ ᱢᱟᱵᱚᱱ ᱱᱚᱣᱟ ᱥᱟᱶᱛᱟ ᱥᱮᱪᱮᱫ ᱞᱟᱠᱪᱟᱨ ᱥᱚᱢᱢᱮᱞᱚᱱ ᱨᱮᱱᱟᱜ ᱧᱩᱛᱩᱢ ᱪᱮᱫᱟᱜ ᱵᱚᱱ ᱛᱟᱹᱞᱩ ᱛᱟᱹᱞᱤ ᱠᱟᱜ ᱠᱚᱣᱟ, ᱡᱮᱴᱟ ᱟᱵᱚ ᱥᱟᱞᱟᱜ ᱵᱟᱭ ᱛᱟᱦᱮᱱᱟ? ᱟᱡ ᱦᱚᱸ ᱟᱡᱟᱜ ᱡᱩᱲᱩᱭ ᱠᱚᱠᱚᱭ ᱠᱟᱱᱟ, ᱤᱧ ᱢᱟᱧ ᱧᱟᱢ ᱟᱠᱟᱫᱼᱟ᱾ ᱱᱤᱛᱚᱜ ᱡᱮᱛᱮ ᱵᱮᱲᱟ ᱫᱷᱚᱨᱚᱢ ᱨᱮᱱᱟᱜ ᱡᱩᱲᱩ ᱢᱟ ᱤᱧ ᱢᱟ ᱠᱚᱭ ᱦᱩᱭᱟᱹᱧ ᱜᱮᱭᱟ᱾ ᱟᱢᱟᱜ ᱠᱚᱨᱚᱢ ᱡᱟᱦᱟᱸ ᱠᱟᱱᱟ, ᱚᱱᱟ ᱜᱮᱛᱚ ᱱᱟᱦᱟᱜ ᱫᱷᱚᱨᱚᱢ᱾ ᱱᱚᱰᱮ ᱟᱵᱚ ᱡᱟᱦᱟᱸ ᱛᱤᱱᱟᱹᱜ ᱡᱮᱜᱮᱛ ᱨᱮᱵᱚᱱ ᱥᱟᱢᱵᱲᱟᱣ ᱟᱠᱟᱱᱟ, ᱥᱟᱱᱟᱢ ᱞᱤᱧ ᱩᱭᱦᱟᱹᱨᱟ ᱯᱟᱞᱮ ᱥᱟᱨᱱᱟ ᱫᱷᱚᱨᱚᱢ ᱠᱟᱱ ᱜᱮᱭᱟ᱾ ᱟᱨ ᱥᱟᱨᱱᱟ ᱫᱷᱚᱨᱚᱢ ᱨᱮᱱᱟᱜ ᱡᱟᱦᱟᱸ ᱵᱚᱸᱜᱟ ᱵᱩᱨᱩ, ᱥᱟᱱᱟᱢ ᱵᱚᱱ ᱟᱹᱭᱠᱟᱹᱣᱮᱫᱼᱟ᱾ ᱦᱤᱦᱤᱲᱤ ᱯᱤᱯᱤᱲᱤ ᱠᱤᱱ ᱡᱚᱛᱚ ᱱᱟᱦᱟᱜ ᱮᱦᱚᱵ ᱟᱠᱟᱱᱟ ᱫᱷᱚᱨᱚᱢ ᱨᱮᱱᱟᱜ ᱠᱟᱛᱷᱟ᱾ ᱡᱮᱛᱮ ᱵᱮᱲᱟ ᱪᱮᱛᱟᱱ ᱠᱷᱚᱱ ᱠᱤᱱ ᱛᱩᱧ ᱟᱬᱜᱚ ᱠᱮᱜᱼᱟ, ᱫᱟᱨᱮ ᱨᱮ ᱵᱟᱡᱟᱣ ᱮᱱᱟ᱾ ᱪᱮᱫ ᱫᱟᱨᱮ ᱠᱟᱱᱟ? ᱚᱱᱟ ᱫᱚ ᱡᱚᱱᱚᱢ ᱨᱮᱢ ᱴᱷᱤᱠᱟᱹ ᱞᱟᱜᱼᱟ? ᱥᱟᱨᱡᱚᱢ᱾ ᱚᱱᱟ ᱥᱟᱨ ᱡᱮ ᱡᱟᱦᱟᱸ ᱵᱟᱡᱟᱣ ᱮᱱᱟ, ᱚᱱᱟ ᱫᱟᱨᱮ ᱨᱮ ᱵᱟᱡᱟᱣ ᱮᱱᱟ, ᱩᱱᱤ ᱫᱟᱨᱮ ᱵᱟᱡᱟᱣ ᱠᱟᱱᱮ ᱡᱚᱢ ᱟᱠᱟᱫ᱾ ᱟᱨ ᱚᱱᱟ ᱥᱟᱨᱡᱚᱢ ᱫᱟᱨᱮ ᱜᱮ ᱚᱱᱠᱟᱱ ᱫᱟᱨᱮ ᱠᱟᱱᱟ, ᱡᱟᱦᱟᱸ ᱡᱚᱨᱚ ᱵᱟᱡᱟᱣ ᱮᱱᱟ, ᱚᱸᱰᱮ ᱠᱷᱚᱱ ᱢᱮᱫ ᱫᱟᱜ ᱡᱚᱨᱚᱭᱮᱱᱟ, ᱟᱨ ᱚᱱᱟᱜᱮ ᱫᱷᱩᱬᱟᱹ ᱵᱚᱱ ᱢᱮᱛᱟᱜ ᱠᱟᱱᱟ᱾ ᱟᱨ ᱚᱱᱟ ᱫᱷᱩᱬᱟᱹ ᱚᱱᱠᱟᱱᱟᱜ ᱠᱟᱱᱟ, ᱡᱮᱛᱮ ᱵᱮᱲᱟ ᱟᱢᱮᱢ ᱟᱛᱟᱨᱟ, ᱚᱱᱟ ᱫᱷᱩᱝᱜᱤᱭᱟᱹ ᱛᱮᱫᱚ ᱟᱢ ᱫᱚ ᱵᱟᱭ ᱨᱟᱜ ᱦᱚᱪᱚ ᱢᱮᱭᱟ᱾ ᱵᱟᱠᱷᱟᱱ ᱮᱴᱟᱜᱟᱜ ᱡᱮᱨᱚᱠᱚᱢ ᱱᱚᱝᱠᱟ ᱢᱟᱨᱟᱣ ᱥᱮ ᱟᱛᱟᱨ ᱢᱮᱥᱮ, ᱪᱮᱫ ᱞᱮᱠᱟᱢ ᱟᱴᱠᱟᱨᱟ? ᱚᱱᱟ ᱨᱮᱱᱟᱜ ᱰᱟᱹᱨ ᱦᱚᱸ ᱠᱟᱹᱢᱤ ᱨᱮ, ᱫᱟᱹᱛᱟᱹᱱᱤ ᱨᱮ ᱞᱟᱜᱟᱜ, ᱚᱱᱟ ᱨᱮᱱᱟᱜ ᱥᱟᱠᱟᱢ ᱵᱚᱸᱜᱟ ᱨᱮᱜᱮ ᱞᱟᱜᱟᱜ ᱠᱟᱱᱟ᱾ ᱚᱱᱟ ᱨᱮᱱᱟᱜ ᱵᱟᱦᱟ ᱢᱟ ᱦᱚᱞᱟ ᱠᱷᱚᱱ ᱡᱚᱛᱚ ᱵᱚᱱ ᱢᱮᱱ ᱠᱮᱜᱼᱟ, ᱨᱚᱝ ᱜᱮ ᱵᱟᱝ ᱵᱚᱫᱚᱞᱚᱜᱼᱟ ᱵᱚᱪᱷᱚᱨ ᱵᱚᱪᱷᱚᱨ ᱫᱷᱟᱹᱨᱤᱡ᱾ ᱟᱨ ᱚᱱᱟ ᱜᱮ ᱛᱮᱵᱚᱱ ᱵᱚᱸᱜᱟᱭᱮᱜᱼᱟ, ᱵᱩᱨᱩᱭᱮᱜᱼᱟ ᱵᱚᱱ᱾ ᱟᱫᱚ ᱱᱚᱣᱟ ᱠᱚᱫᱚ ᱡᱚᱛᱚ ᱟᱵᱚ ᱫᱚ ᱯᱨᱟᱠᱨᱤᱛᱤᱠ ᱯᱩᱡᱟᱹ ᱠᱟᱱᱟ ᱵᱚᱱ᱾ ᱟᱨ ᱚᱱᱟ ᱡᱟᱦᱮᱨ ᱜᱟᱲ ᱨᱮᱱᱟᱜ ᱢᱤᱫ ᱠᱟᱛᱷᱟ ᱟᱨᱦᱚᱸ ᱞᱤᱧ ᱢᱮᱱᱟ, ᱡᱮᱛᱮ ᱵᱮᱲᱟ ᱟᱵᱚ ᱫᱚᱵᱚᱱ ᱢᱮᱱᱮᱜᱼᱟ, ᱡᱟᱦᱮᱨ ᱵᱚᱱ ᱵᱚᱞᱚᱱ ᱠᱟᱱ ᱠᱷᱟᱱ ᱚᱠᱟ ᱞᱮᱠᱟᱛᱤᱧ ᱵᱚᱞᱚᱱᱟ? ᱡᱟᱦᱮᱨ ᱨᱮᱱᱟᱜ ᱫᱩᱣᱟᱹᱨ ᱛᱮᱜᱮ᱾ ᱟᱨ ᱟᱹᱞᱤᱧ ᱟᱹᱞᱤᱧᱟᱜ ᱛᱤᱨᱤᱝ ᱯᱤᱲ ᱨᱮᱱᱟᱜ ᱮᱛᱚᱦᱚᱵ ᱠᱟᱛᱷᱟ ᱞᱤᱧ ᱞᱟᱹᱭ ᱟᱯᱮᱭᱟ᱾ ᱡᱮᱛᱮ ᱵᱮᱲᱟ ᱥᱚᱨᱠᱟᱨᱟᱜ 2020 ᱮᱯᱨᱤᱞ ᱨᱮ ᱢᱤᱫ ᱠᱟᱛᱷᱟᱭ ᱚᱰᱚᱠ ᱞᱮᱫᱟ ᱡᱮ ᱚᱱᱠᱟᱱ ᱡᱟᱦᱮᱨ ᱜᱟᱲ ᱠᱚ ᱡᱟᱦᱟᱸᱭᱟᱜ ᱡᱩᱫᱤ ᱢᱮᱱᱟᱜᱼᱟ, ᱟᱯᱮ ᱚᱱᱟ ᱪᱤᱱᱦᱟᱹᱴ ᱞᱟᱜᱟᱫ ᱟᱯᱮ ᱟᱵᱮᱫᱚᱱ ᱯᱮ ᱮᱢᱟ, ᱟᱨ ᱚᱱᱟ ᱦᱤᱥᱟᱹᱵ ᱛᱮ ᱥᱚᱨᱠᱟᱨ ᱟᱯᱮ ᱪᱤᱱᱦᱟᱹᱴ ᱟᱯᱮᱭᱟ᱾ ᱟᱹᱞᱤᱧ ᱫᱚᱞᱤᱧ ᱮᱢ ᱞᱮᱫᱟ ᱟᱹᱞᱤᱧᱟᱜ 30ᱴᱤ ᱟᱹᱛᱩ ᱨᱮ, ᱟᱨ ᱚᱱᱟ ᱨᱮᱱᱟᱜ ᱥᱚᱨᱠᱟᱨ ᱴᱷᱮᱱ ᱥᱮᱴᱮᱨ ᱟᱛᱮ ᱱᱤᱛᱚᱜ ᱫᱚᱞᱤᱧ ᱠᱩᱥᱤ ᱡᱚᱝ ᱠᱟᱱᱟ᱾ ᱯᱚᱱᱚᱛ ᱥᱚᱨᱠᱟᱨ ᱡᱟᱦᱟᱸ ᱡᱚᱛᱚ ᱤᱭᱟᱹ ᱨᱮ ᱢᱤᱫ ᱪᱤᱱᱦᱟᱹ ᱟᱛᱮ ᱚᱱᱟ ᱡᱟᱦᱮᱨ ᱨᱮᱱᱟᱜ ᱯᱚᱴᱟ ᱞᱮᱠᱟ ᱮᱢᱚᱜ ᱨᱮᱱᱟᱜ ᱠᱟᱹᱢᱤ ᱮᱦᱚᱵ ᱟᱠᱟᱱᱟ᱾ ᱟᱨ ᱟᱹᱞᱤᱧ ᱛᱤᱨ ᱯᱤᱲ ᱨᱮᱫᱚ ᱥᱟᱱᱟᱢ ᱟᱹᱛᱩ ᱨᱮᱱᱟᱜ ᱡᱟᱦᱮᱨ ᱨᱮ ᱠᱚᱢ ᱥᱮ ᱠᱚᱢ 2.5 ᱞᱟᱠᱷ ᱴᱟᱠᱟ ᱨᱮᱱᱟᱜ ᱫᱚ ᱠᱟᱹᱢᱤ ᱫᱚ ᱱᱟᱦᱟᱜ ᱮᱦᱚᱵ ᱤᱫᱤᱜ ᱠᱟᱱᱟ᱾ ᱟᱫᱚ ᱱᱚᱣᱟ ᱪᱤᱱᱦᱟᱹ ᱵᱚᱱ ᱧᱟᱢ ᱠᱮᱫ ᱠᱷᱟᱱ ᱞᱤᱧ ᱢᱮᱱᱟ ᱚᱴᱳᱢᱮᱴᱤᱠ ᱜᱮ ᱱᱟᱦᱟᱜ ᱢᱤᱫᱴᱮᱱ ᱡᱟᱭᱜᱟ ᱪᱤᱱᱦᱟᱹ ᱵᱚᱱ ᱧᱟᱢ ᱠᱮᱜᱼᱟ᱾ ᱟᱨ ᱵᱟᱝᱠᱷᱟᱱ ᱯᱩᱡᱟ ᱥᱛᱷᱚᱞᱤ ᱟᱨ ᱫᱮᱵ ᱥᱛᱷᱚᱞᱤ ᱢᱮᱱᱛᱮ ᱜᱮ ᱱᱟᱦᱟᱜ ᱪᱤᱱᱦᱟᱹ ᱨᱮ ᱢᱮᱱᱟᱜᱼᱟ᱾ ᱟᱫᱚ ᱱᱚᱝᱠᱟ ᱫᱚᱞᱤᱧ ᱢᱮᱱᱟ ᱡᱮ ᱡᱟᱦᱮᱨ ᱛᱷᱟᱱ, ᱡᱟᱦᱮᱨ ᱜᱟᱲ ᱡᱩᱫᱤ ᱫᱷᱚᱨᱚᱢ ᱨᱮᱱᱟᱜ ᱵᱟᱧᱪᱟᱣ ᱵᱟᱵᱚᱱ ᱵᱟᱧᱪᱟᱣᱟ, ᱮᱱᱠᱷᱟᱱ ᱟᱵᱚ ᱵᱚᱸᱜᱟ ᱵᱩᱨᱩ ᱨᱮᱱᱟᱜ ᱫᱷᱤᱱᱟᱹᱝ ᱚᱠᱟᱨᱮ ᱛᱟᱠ ᱵᱚᱱ ᱧᱟᱢᱟ? ᱟᱫᱚ ᱠᱷᱟᱴᱚ ᱫᱷᱟᱨᱟᱛᱮ ᱟᱹᱞᱤᱧᱟᱜ ᱟᱸᱥ ᱠᱟᱹᱢᱤ ᱨᱮᱱᱟᱜ ᱠᱟᱢᱟ ᱠᱟᱱᱟ᱾ ᱟᱵᱚ ᱯᱚᱱᱚᱛ ᱥᱚᱨᱠᱟᱨ ᱜᱮ ᱡᱟᱦᱟᱸᱭ ᱠᱟᱹᱢᱤ, ᱨᱚᱲ ᱫᱚ ᱠᱚᱢ ᱵᱚᱱ ᱨᱚᱲᱟ, ᱡᱚᱛᱚ ᱵᱚᱱ ᱵᱟᱲᱟᱭᱟ, ᱡᱚᱛᱚᱣᱟᱜ ᱵᱩᱡᱷᱟᱹᱣ, ᱠᱤᱱᱛᱩ ᱠᱟᱹᱢᱤ ᱨᱮᱱᱟᱜ ᱥᱚᱢᱚᱭ ᱦᱮᱡ ᱟᱠᱟᱱᱟ, ᱚᱠᱛᱚ ᱫᱚ ᱱᱟᱦᱟᱜ ᱠᱷᱟᱴᱚ ᱫᱷᱟᱨᱟ ᱤᱫᱤ ᱜᱮᱞᱤᱧ ᱢᱮᱱᱟ᱾ ᱟᱫᱚ ᱢᱟ ᱵᱚᱱ ᱵᱩᱡᱷᱟᱹᱣ ᱢᱟ, ᱥᱚᱢᱟᱡᱽᱫᱟᱨ ᱠᱮ ᱞᱤᱭᱮ ᱤᱥᱟᱨᱟ ᱠᱟᱯᱷᱤ, ᱪᱮᱫ ᱵᱚᱱ ᱠᱟᱹᱢᱤᱭᱟ? ᱠᱟᱹᱢᱤᱭᱟᱱ ᱠᱚᱢᱟ ᱥᱟᱱᱟᱢ ᱵᱚᱱ ᱥᱮᱴᱮᱨ ᱟᱠᱟᱱᱟ, ᱟᱨ ᱩᱱᱠᱩ ᱡᱮ ᱡᱟᱦᱟᱸᱭ ᱱᱟᱦᱟᱜ ᱵᱟᱝ ᱠᱚ ᱥᱮᱴᱮᱨ ᱟᱠᱟᱱᱟ, ᱫᱷᱤᱱᱟᱹᱝ ᱩᱱᱠᱩᱣᱟᱜ ᱠᱟᱛᱷᱟ ᱟᱸᱡᱚᱢ ᱵᱤᱱ ᱟᱨ ᱟᱹᱵᱤᱱ ᱥᱟᱢᱵᱲᱟᱣ ᱠᱚᱵᱤᱱ᱾ ᱱᱮᱜᱼᱮ ᱱᱤᱭᱟᱹ ᱠᱚᱜᱮ ᱢᱟᱹᱡᱷᱤ ᱟᱨ ᱯᱟᱨᱜᱟᱱᱟ ᱠᱚᱣᱟᱜ ᱠᱟᱹᱢᱤ᱾ ᱵᱟᱠᱷᱟᱱ ᱡᱟᱦᱟᱸ ᱛᱤᱱᱟᱹᱜ ᱟᱪᱟᱨ ᱵᱤᱪᱟᱹᱨ ᱦᱩᱭ ᱟᱠᱟᱱᱟ, ᱡᱚᱛᱚᱣᱟᱜ ᱵᱤᱪᱟᱹᱨ ᱛᱚᱯᱟᱜᱚᱜᱼᱟ᱾ ᱫᱷᱤᱱᱟᱹᱝ ᱵᱮᱫᱟᱞ ᱫᱚᱭ ᱢᱮᱛᱟᱢᱟ, ᱤᱧ ᱫᱚ ᱤᱧᱟᱹᱜ ᱟᱹᱛᱩ ᱨᱮᱫᱚ ᱱᱚᱝᱠᱟ ᱜᱤᱧ ᱢᱟᱱᱟᱣᱟ᱾ ᱱᱤᱱᱟᱹᱜ ᱜᱮᱛᱚ ᱦᱩᱭ ᱟᱠᱟᱱᱟ ᱱᱤᱛᱚᱜ ᱫᱷᱟᱹᱨᱤᱡ ᱨᱮᱱᱟᱜ ᱟᱪᱟᱨ ᱵᱤᱪᱟᱹᱨ ᱨᱮ, ᱡᱚᱛᱚᱣᱟᱜ ᱛᱚᱯᱟᱜᱚᱜᱼᱟ᱾ ᱠᱤᱱᱛᱩ ᱢᱟᱱᱟ ᱢᱟᱱᱛᱤ ᱨᱮᱫᱚ ᱱᱟᱦᱟᱜ ᱛᱟᱵᱚᱱ ᱟᱹᱛᱩ ᱨᱤᱱ ᱡᱟᱦᱟᱸᱭ ᱵᱟᱝ ᱠᱚ ᱢᱮᱱᱟ, ᱯᱤᱸᱰᱟᱹ ᱫᱩᱲᱩᱵ ᱟᱨ ᱜᱟᱞᱚᱪ ᱨᱮ ᱵᱟᱝ ᱥᱩᱨᱩᱜ, ᱩᱱᱠᱩᱣᱟᱜ ᱠᱟᱛᱷᱟ ᱜᱮ ᱥᱟᱸᱜᱮ ᱫᱚ ᱪᱟᱞᱟᱜ ᱠᱟᱱᱟ᱾ ᱡᱩᱜᱽ ᱵᱚᱫᱚᱞ ᱟᱠᱟᱱ ᱜᱮᱭᱟ, ᱟᱨ ᱡᱩᱜᱽ ᱵᱚᱫᱚᱞ ᱨᱮ ᱱᱚᱣᱟ ᱢᱟᱱᱟ ᱢᱟᱱᱛᱤᱭᱟᱜ ᱡᱤᱱᱤᱥ, ᱜᱩᱨᱩ ᱥᱤᱥᱥᱚᱣᱟᱜ ᱯᱚᱨᱚᱢᱯᱚᱨᱟ ᱱᱟᱜᱟᱢ ᱨᱮ ᱡᱟᱦᱟᱸᱭ ᱢᱮᱱ ᱟᱠᱟᱫ, ᱚᱱᱟ ᱵᱟᱝᱵᱚᱱ ᱠᱟᱹᱢᱤ ᱠᱟᱱᱟ᱾ ᱩᱭᱦᱟᱹᱨ ᱢᱟᱵᱚᱱ, ᱱᱟᱜᱟᱢ ᱡᱩᱫᱤ ᱵᱟᱭ ᱧᱮᱞ ᱟᱠᱟᱫᱼᱟ, ᱮᱱᱠᱷᱟᱱ ᱟᱜᱟᱢ ᱫᱤᱱ ᱨᱮ ᱱᱚᱣᱟ ᱨᱮᱭᱟᱜ ᱠᱟᱹᱢᱤ ᱦᱚᱨᱟ ᱫᱚᱭ ᱟᱴᱚᱠ ᱜᱮᱭᱟ᱾ ᱟᱫᱚ ᱢᱟ ᱟᱞᱚᱵᱚᱱ ᱟᱴᱚᱠ ᱢᱟ, ᱥᱟᱨ ᱢᱟᱵᱚᱱ, ᱥᱟᱹᱜᱩᱱ ᱢᱟᱵᱚᱱ᱾ ᱱᱤᱱᱟᱹᱜ ᱠᱷᱟᱴᱚ ᱫᱷᱟᱨᱟ ᱢᱚᱪᱟ ᱛᱮᱜᱮ ᱟᱯᱮ ᱴᱷᱮᱱ ᱤᱧ ᱱᱮᱦᱚᱨ ᱠᱮᱜᱼᱟ᱾ ᱤᱥᱟᱹᱨᱟ ᱜᱮ ᱰᱷᱮᱨ ᱠᱟᱹᱢᱤ ᱨᱮᱱᱟᱜ ᱥᱚᱢᱚᱭ ᱠᱟᱱᱟ᱾